ᱱᱚᱣᱟ ᱫᱚ ᱠᱷᱤᱨᱯᱟᱹᱭ ᱨᱮᱱᱟᱜ ᱵᱚᱞᱰᱟᱸᱜᱟ ᱟᱛᱳ, ᱮᱱᱟᱝ ᱨᱤᱧ ᱞᱟᱹᱭᱟᱫ ᱯᱮᱭᱟ, ᱡᱟᱦᱟᱸ ᱫᱚ ᱯᱚᱥᱪᱤᱢ ᱢᱮᱫᱤᱱᱯᱩᱨ ᱪᱚᱱᱫᱨᱚᱠᱳᱱᱟ ᱨᱳᱰ ᱛᱷᱟᱱᱟ ᱨᱮᱱᱟᱜ᱾ ᱟᱨ ᱱᱚᱰᱮ ᱱᱩᱭ ᱠᱟᱨᱛᱤᱠ ᱥᱚᱨᱮᱱ ᱵᱟᱹᱵᱩ ᱚᱲᱟᱜ ᱦᱮᱡ ᱦᱩᱭ ᱠᱟᱱᱟ᱾ ᱠᱟᱨᱛᱤᱠ ᱥᱚᱨᱮᱱ ᱠᱟᱹᱨᱤᱜᱚᱨ ᱠᱟᱱᱟ ᱩᱱᱤ᱾ ᱩᱱᱠᱩ ᱦᱚᱸᱜᱼᱚᱭ ᱠᱟᱹᱨᱤᱜᱚᱨ, ᱢᱟᱱᱮ ᱱᱩᱠᱩᱣᱟᱜ ᱢᱩ ᱠᱟᱜᱼᱟᱭ, ᱧᱮᱞ ᱛᱟᱭ ᱯᱮ᱾ ᱱᱩᱠᱩ ᱧᱮᱞ ᱠᱚᱯᱮ, ᱱᱤᱭᱟᱹ ᱠᱚ᱾ ᱟᱨ ᱦᱚᱸᱜᱼᱚᱭ ᱛᱟᱭ ᱚᱲᱟᱜ ᱱᱚᱣᱟ ᱫᱷᱟᱨᱮ, ᱟᱨ ᱦᱚᱸᱜᱼᱚᱭ ᱚᱲᱟᱜ ᱦᱚᱲ ᱠᱚ ᱛᱟᱭ ᱚᱱᱛᱮ᱾ ᱠᱟᱨᱛᱤᱠ ᱵᱟᱹᱵᱩ ᱫᱚ ᱥᱩᱫᱷᱩ ᱢᱩᱴᱷᱟᱹᱱ ᱢᱚᱛᱚ ᱫᱚ ᱵᱟᱝ, ᱵᱤᱵᱷᱤᱱᱱᱚ ᱯᱮᱱᱰᱮᱞ, ᱠᱟᱹᱞᱤ ᱯᱩᱡᱟᱹ, ᱫᱩᱨᱜᱟᱹ ᱯᱩᱡᱟᱹ ᱨᱮᱱᱟᱜ ᱯᱮᱱᱰᱮᱞ ᱦᱚᱸᱭ ᱵᱮᱱᱟᱣᱟ᱾ ᱦᱚᱸᱜᱼᱚᱭ ᱧᱮᱞ ᱛᱟᱭ ᱯᱮ, ᱱᱚᱣᱟ ᱫᱚ ᱟᱭᱟᱜ ᱛᱤ ᱛᱮ ᱵᱮᱱᱟᱣᱟᱜ ᱯᱮᱱᱰᱮᱞ ᱠᱟᱱᱟ᱾ ᱦᱚᱸᱜᱼᱚᱭ ᱱᱚᱝᱠᱟᱭ ᱵᱮᱱᱟᱣ ᱠᱟᱫᱟ᱾ ᱟᱨ ᱡᱟᱦᱟᱸ ᱵᱷᱤᱛ ᱨᱮ ᱦᱚᱸᱜᱼᱚ ᱱᱚᱝᱠᱟᱱ ᱪᱤᱛᱟᱹᱨ ᱦᱚᱸᱭ ᱟᱸᱠᱟᱣᱟ᱾ ᱦᱚᱸᱜᱼᱚᱭ ᱧᱮᱞ ᱤᱫᱤ ᱛᱟᱭ ᱯᱮ ᱪᱤᱛᱟᱹᱨ, ᱱᱚᱣᱟ ᱫᱚ ᱟᱭᱟᱜ ᱛᱤ ᱛᱮ ᱵᱮᱱᱟᱣᱟᱜ ᱜᱮ᱾ ᱱᱚᱣᱟ ᱪᱤᱛᱟᱹᱨ ᱫᱚ ᱫᱮᱣᱟᱞ ᱨᱮ ᱵᱮᱱᱟᱣ ᱠᱟᱫᱟᱭ ᱱᱚᱣᱟ ᱠᱚᱫᱚ᱾ ᱦᱚᱸᱜᱼᱚᱭ ᱱᱚᱝᱠᱟ᱾ ᱛᱟᱨᱯᱚᱨᱮ ᱟᱵᱚ ᱵᱤᱨ ᱵᱟᱱᱴᱟ ᱥᱤᱫᱩ ᱠᱟᱹᱱᱩ, ᱱᱩᱠᱤᱱᱟᱜ ᱤᱭᱟᱹ ᱫᱚ ᱛᱤ ᱛᱮ ᱵᱮᱱᱟᱣᱟᱭ᱾ ᱱᱚᱣᱟ ᱠᱚᱫᱚ ᱡᱷᱚᱛᱚ ᱛᱤ ᱛᱮ ᱵᱮᱱᱟᱣᱟᱜ ᱛᱟᱭ᱾ ᱱᱚᱣᱟ ᱠᱚᱫᱚ ᱛᱤ ᱛᱮᱦᱚᱸ ᱱᱚᱝᱠᱟ ᱜᱮ ᱵᱮᱱᱟᱣᱟᱭ᱾ ᱱᱩᱭ ᱡᱟᱦᱟᱸᱭ ᱵᱚᱱ ᱧᱮᱞ ᱠᱟᱱᱟ, ᱱᱩᱭ ᱫᱚ ᱦᱩᱭᱩᱜ ᱠᱟᱱᱟ, ᱱᱚᱣᱟ ᱢᱩᱨᱛᱤ ᱡᱟᱦᱟᱸᱭ ᱵᱮᱱᱟᱣ ᱠᱟᱫᱟ, ᱢᱟᱱᱚᱛᱟᱱ ᱠᱟᱨᱛᱤᱠ ᱥᱚᱨᱮᱱ ᱵᱟᱹᱵᱩ ᱟᱡ ᱟᱭᱳ ᱠᱟᱱᱟᱭ, ᱢᱟᱱᱮ ᱜᱚᱜᱚ, ᱟᱡ ᱟᱭᱳ᱾ ᱩᱱᱤ ᱠᱩᱞᱤᱭᱮᱭᱟ, ᱱᱩᱭ ᱛᱤᱱᱟᱹᱜ ᱜᱤᱫᱽᱨᱟᱹ ᱛᱟᱢ? ᱢᱚᱬᱮ ᱜᱚᱴᱟᱝ᱾ ᱢᱚᱬᱮ ᱜᱚᱴᱟᱝ᱾ ᱟᱨ ᱛᱤᱱᱟᱹᱜ ᱠᱚᱲᱟ, ᱛᱤᱱᱟᱹᱜ ᱠᱩᱲᱤ? ᱵᱟᱨᱭᱟ ᱠᱚᱲᱟ, ᱯᱮᱭᱟ ᱠᱩᱲᱤ᱾ ᱯᱮᱭᱟ ᱠᱩᱲᱤ ᱡᱟᱦᱟᱸ ᱜᱚᱝ ᱠᱟᱜ ᱠᱚᱣᱟ᱾ ᱦᱮᱸ᱾ ᱟᱨ ᱱᱩᱭ ᱡᱟᱦᱟᱸᱭ ᱵᱮᱱᱟᱣ ᱫᱚ, ᱱᱩᱭ ᱫᱚ ᱚᱠᱚᱭᱴᱟᱜ ᱠᱟᱱᱟᱭ? ᱦᱚᱯᱚᱱ ᱜᱤᱫᱽᱨᱟᱹ᱾ ᱦᱚᱯᱚᱱ ᱜᱤᱫᱽᱨᱟᱹ᱾ ᱟᱨ ᱢᱟᱨᱟᱝᱤᱡ ᱫᱚ? ᱩᱱᱤ ᱫᱚ ᱢᱟᱥᱴᱟᱨᱚᱜᱼᱟ᱾ ᱩᱱᱤ ᱫᱚ ᱢᱟᱥᱴᱟᱨᱚᱜᱼᱟ᱾ ᱱᱤᱛᱚᱜ ᱫᱚ ᱵᱟᱹᱱᱩᱜ ᱠᱚᱣᱟ ᱡᱟᱹᱱᱤᱡ᱾ ᱦᱮᱸ, ᱵᱟᱹᱱᱩᱜ᱾ ᱵᱟᱹᱱᱩᱜ ᱠᱚᱣᱟ, ᱫᱤᱥᱚᱢ ᱥᱮᱫ ᱠᱚ ᱪᱟᱞᱟᱣ ᱩᱱᱤ ᱵᱟᱹᱦᱩ ᱢᱮᱱᱟᱭᱟ᱾ ᱟᱨ ᱱᱩᱭ ᱫᱚ ᱠᱟᱹᱴᱤᱡ᱾ ᱟᱨ ᱱᱩᱭ ᱫᱚ ᱡᱟᱦᱟᱸᱭ ᱵᱮᱱᱟᱣ ᱩᱱᱤ, ᱢᱟᱱᱮ ᱡᱟᱦᱟᱸᱭ ᱫᱚᱠᱚ ᱞᱟᱹᱭᱟ ᱵᱟᱹᱦᱩ ᱛᱟᱭ, ᱚᱲᱟᱜ ᱟᱭᱳ, ᱚᱲᱟᱜ ᱜᱚᱢᱠᱮ ᱱᱩᱭ ᱫᱚ᱾ ᱟᱨ ᱢᱟᱹᱭ, ᱟᱢ ᱫᱚ ᱚᱠᱟ ᱨᱮᱛᱟᱢ ᱟᱭᱳ ᱵᱟᱵᱟ ᱚᱲᱟᱜ? ᱵᱟᱥᱚᱱ ᱰᱟᱸᱜᱟ᱾ ᱵᱟᱥᱚᱱ ᱰᱟᱸᱜᱟ? ᱦᱮᱸ᱾ ᱟᱫᱚ ᱢᱟᱱᱮ ᱱᱚᱰᱮ ᱜᱮ ᱤᱧ ᱦᱚᱸ ᱢᱟᱱᱮ ᱪᱟᱹᱠᱨᱤ ᱠᱮᱜᱼᱟ᱾ ᱟᱫᱚ ᱱᱚᱛᱮ ᱨᱮᱜᱮ᱾ ᱟᱨ ᱵᱤᱴᱤ ᱛᱟᱠᱚ ᱢᱮᱱᱟᱜ ᱠᱚᱣᱟ? ᱩᱱᱟᱹᱜ ᱢᱟᱨᱟᱝ ᱦᱟᱨᱟ ᱟᱠᱟᱱᱟ? ᱚ, ᱵᱟᱵᱟ᱾ ᱯᱟᱨᱚᱢ ᱫᱚ᱾ ᱢᱚᱱᱤᱠᱟ ᱥᱚᱨᱮᱱ᱾ ᱛᱚ ᱪᱮᱫ ᱨᱮᱢ ᱚᱞᱚᱜ ᱠᱟᱱᱟ? ᱠᱞᱟᱥ 9 ᱨᱮ᱾ ᱱᱚᱰᱮ ᱜᱮ? ᱚ, ᱫᱚᱢᱮ ᱢᱟᱨᱟᱝ ᱦᱟᱨᱟ ᱟᱠᱟᱱᱟ᱾ ᱦᱚᱸᱜᱼᱚᱭ ᱧᱮᱞ ᱛᱟᱭ ᱯᱮ, ᱛᱤᱱᱟᱹᱜ ᱜᱟᱱ ᱯᱟᱹᱴᱭᱟᱹ ᱜᱟᱞᱟᱝ ᱠᱟᱫᱟᱭ ᱱᱩᱭ ᱟᱭᱳ ᱦᱚᱲ᱾ ᱟᱨᱦᱚᱸᱭ ᱟᱹᱜᱩᱭᱮᱫ ᱛᱟᱭᱟ ᱦᱟᱯᱮ᱾ ᱱᱚᱜᱼᱚᱭ ᱜᱚᱴᱟ ᱛᱮ ᱯᱟᱹᱴᱭᱟᱹ, ᱱᱚᱣᱟ ᱫᱚ ᱚᱲᱟᱜ ᱛᱟᱠᱚ᱾ ᱱᱚᱜᱼᱚᱭ᱾ ᱱᱚᱣᱟ ᱢᱤᱫᱴᱟᱝ ᱵᱮᱰᱨᱩᱢ ᱛᱟᱠᱚ, ᱟᱨ ᱱᱚᱜᱼᱚᱭ ᱱᱩᱱᱟᱹᱜ ᱱᱚᱰᱮ ᱦᱚᱸ ᱢᱩᱨᱛᱤ ᱵᱮᱱᱟᱣ ᱠᱟᱛᱮ ᱫᱚᱦᱚ ᱠᱟᱜᱼᱟᱭ᱾ ᱱᱚᱜᱼᱚᱭ ᱱᱚᱰᱮ ᱩᱱᱟᱹᱜ ᱜᱟᱱ ᱢᱩᱨᱛᱤ, ᱱᱚᱜᱼᱚᱭ᱾ ᱟᱨ ᱱᱚᱜᱼᱚᱭ ᱱᱚᱰᱮ ᱱᱩᱱᱟᱹᱜ ᱯᱟᱹᱴᱭᱟᱹ, ᱱᱚᱰᱮ ᱦᱚᱸ ᱩᱱᱟᱹᱜ᱾ ᱟᱪᱪᱷᱟ, ᱯᱟᱹᱴᱭᱟᱹ ᱡᱮ ᱵᱤᱱ ᱜᱟᱞᱟᱝᱟ, ᱱᱚᱣᱟ ᱫᱚ ᱵᱤᱱ ᱟᱹᱠᱷᱨᱤᱧᱟ? ᱟᱪᱪᱷᱟ, ᱱᱚᱜᱼᱚᱭ ᱯᱮ ᱧᱮᱞᱮᱫ ᱛᱟᱭᱟ, ᱱᱚᱣᱟ ᱫᱚ ᱠᱷᱤᱡᱩᱨ ᱥᱟᱠᱟᱢ ᱨᱮᱱᱟᱜ ᱯᱟᱹᱴᱭᱟᱹ᱾ ᱟᱪᱪᱷᱟ, ᱠᱟᱹᱴᱤᱡ ᱵᱚᱱ ᱠᱩᱞᱤᱭᱮᱭᱟ, ᱱᱚᱣᱟ ᱫᱚ ᱱᱟᱢᱟᱞ ᱫᱤᱥᱚᱢ ᱠᱚ ᱞᱟᱹᱭᱟ, ᱱᱟᱢᱟᱞ ᱠᱟᱱᱟ ᱵᱟᱝᱢᱟ? ᱦᱮᱸ, ᱱᱟᱢᱟᱞ ᱠᱟᱱᱟ᱾ ᱱᱚᱣᱟ ᱠᱷᱤᱨᱯᱟᱹᱭ ᱫᱚ ᱯᱟᱹᱦᱤᱞ, ᱞᱟᱹᱭᱟᱠᱚ, ᱱᱚᱣᱟ ᱫᱚ ᱵᱟᱝᱢᱟ ᱟᱹᱛᱩ ᱫᱤᱥᱚᱢ ᱠᱷᱚᱱᱟᱜ ᱱᱚᱰᱮ ᱱᱟᱢᱟᱞ ᱠᱟᱹᱢᱤ ᱠᱚ ᱦᱤᱡᱩᱜ ᱛᱟᱦᱮᱸᱫ᱾ ᱦᱮᱸ, ᱱᱟᱢᱟᱞ ᱠᱟᱹᱢᱤ ᱜᱮ, ᱠᱟᱹᱢᱤ ᱛᱮᱜᱮ ᱱᱚᱰᱮ᱾ ᱦᱮᱸ, ᱱᱟᱢᱟᱞ ᱠᱟᱹᱢᱤ ᱠᱚ ᱦᱤᱡᱩᱜ ᱛᱟᱦᱮᱸᱫ, ᱟᱨ ᱱᱚᱣᱟ ᱱᱟᱢᱟᱞ ᱠᱟᱹᱢᱤ ᱛᱟᱦᱮᱸ, ᱱᱟᱢᱟᱞ ᱠᱟᱹᱢᱤ ᱦᱮᱡ ᱠᱟᱛᱮ ᱜᱮ ᱱᱚᱰᱮ ᱟᱹᱛᱩ ᱫᱤᱥᱚᱢ ᱦᱚᱸ ᱟᱭᱢᱟ ᱦᱚᱲ ᱠᱚ ᱵᱮᱱᱟᱣ ᱠᱟᱫᱟ ᱱᱚᱰᱮ᱾ ᱦᱮᱸ᱾ ᱢᱟᱱᱮ ᱚᱲᱟᱜ ᱫᱩᱣᱟᱹᱨ ᱠᱟᱛᱮ ᱢᱮᱱᱟᱜ ᱠᱚᱣᱟ᱾ ᱢᱮᱱᱟᱜ ᱠᱚᱣᱟ᱾ ᱡᱟᱦᱟᱸᱭ ᱯᱟᱹᱦᱤᱞ ᱡᱩᱜᱽ, ᱯᱟᱹᱦᱤᱞ ᱨᱮᱠᱚ ᱦᱮᱡ ᱞᱮᱱᱟ, ᱩᱱᱠᱩ ᱫᱚ ᱟᱹᱛᱩ ᱫᱤᱥᱚᱢ ᱠᱷᱚᱱᱟᱜ ᱦᱮᱡ ᱠᱟᱛᱮ ᱱᱚᱰᱮ ᱜᱤᱫᱽᱨᱟᱹ ᱠᱚ ᱚᱞᱚᱜ ᱯᱟᱲᱦᱟᱣ ᱥᱮᱬᱟ ᱠᱟᱛᱮ, ᱦᱮᱸ, ᱡᱷᱚᱛᱚ ᱜᱮ᱾ ᱟᱨ ᱱᱤᱛᱚᱜ ᱫᱚ ᱪᱟᱹᱠᱨᱤ ᱵᱟᱹᱠᱨᱤ ᱠᱚᱦᱚᱸ ᱧᱟᱢ ᱠᱟᱫᱟ᱾ ᱦᱮᱸ᱾ ᱛᱚ ᱡᱮ ᱱᱚᱣᱟ ᱟᱹᱛᱩ ᱫᱤᱥᱚᱢ ᱨᱮᱜᱮ ᱠᱷᱤᱡᱩᱨ ᱥᱟᱠᱟᱢ ᱨᱮᱱᱟᱜ ᱯᱟᱹᱴᱭᱟᱹ ᱦᱩᱭᱩᱜᱼᱟ, ᱚᱱᱟ ᱫᱚ ᱵᱟᱝ, ᱱᱟᱢᱟᱞ ᱫᱤᱥᱚᱢ ᱨᱮᱦᱚᱸ ᱦᱩᱭᱩᱜᱼᱟ᱾ ᱦᱮᱸ᱾ ᱚᱱᱟᱜᱮ ᱱᱩᱭ ᱟᱭᱳ ᱴᱷᱮᱱ ᱵᱚᱱ ᱟᱸᱡᱚᱢᱟ, ᱱᱟᱢᱟᱞ ᱫᱤᱥᱚᱢ ᱨᱮ ᱪᱮᱫ ᱞᱮᱠᱟ ᱠᱟᱛᱮ, ᱚᱠᱟᱨᱮ ᱧᱟᱢ ᱠᱟᱫᱟ ᱠᱷᱤᱡᱩᱨ ᱥᱟᱠᱟᱢ ᱟᱨ ᱱᱩᱱᱟᱹᱜ ᱜᱟᱱ ᱠᱟᱹᱴᱤᱡ ᱠᱟᱹᱴᱤᱡ ᱪᱟᱨᱟ ᱫᱟᱨᱮ ᱦᱮᱱᱟᱜᱼᱟ᱾ ᱦᱟᱯᱮ᱾ ᱪᱟᱨᱟ ᱫᱟᱨᱮ᱾ ᱟᱫᱚ ᱚᱠᱟ ᱨᱮᱵᱤᱱ ᱧᱟᱢ ᱠᱟᱫᱟ ᱱᱚᱣᱟ ᱠᱷᱤᱡᱩᱨ? ᱱᱚᱣᱟ ᱠᱷᱤᱨᱯᱟᱹᱭ ᱢᱚᱫᱽᱫᱷᱮ ᱨᱮᱜᱮ᱾ ᱠᱷᱤᱨᱯᱟᱹᱭ ᱢᱚᱫᱽᱫᱷᱮ ᱨᱮᱜᱮ? ᱦᱮᱸ᱾ ᱟᱫᱚ ᱛᱤ ᱨᱮᱵᱤᱱ ᱟᱹᱜᱩ ᱵᱤᱱ ᱪᱟᱞᱟᱜᱼᱟ? ᱟᱨ ᱚᱱᱮ ᱪᱟᱞᱟᱜ ᱟᱹᱞᱤᱧ, ᱚᱱᱟ ᱥᱤᱛᱩᱝ ᱥᱚᱢᱚᱭ ᱠᱤ ᱛᱟᱨᱟᱥᱤᱧ ᱠᱤ ᱥᱮᱛᱟᱜ ᱵᱮᱲᱟ ᱡᱚᱠᱷᱚᱱ ᱡᱮᱢᱚᱱ ᱥᱚᱢᱚᱭ ᱞᱤᱧ ᱧᱟᱢᱟ, ᱫᱤᱱ ᱫᱤᱱ ᱛᱮᱞᱤᱧ ᱤᱨ ᱟᱹᱜᱩᱭᱟ ᱵᱟᱨᱭᱟ ᱯᱮᱭᱟ᱾ ᱚ᱾ ᱟᱹᱜᱩ ᱟᱹᱜᱩ ᱛᱮ, ᱦᱮᱸ, ᱡᱚᱢᱟ ᱠᱟᱛᱮ ᱞᱤᱧ ᱵᱮᱱᱟᱣ ᱠᱮᱫᱟ᱾ ᱵᱮᱱᱟᱣ ᱫᱩᱲᱩᱵ ᱫᱩᱲᱩᱵ᱾ ᱟᱪᱪᱷᱟ, ᱱᱩᱱᱟᱹᱜ ᱡᱮᱵᱤᱱ ᱜᱟᱞᱟᱝ ᱠᱟᱫᱟ, ᱛᱤ ᱨᱮᱵᱤᱱ ᱜᱟᱞᱟᱝᱟ ᱱᱚᱣᱟ ᱫᱚ? ᱚᱱᱟ ᱟᱹᱭᱩᱵ ᱵᱮᱲᱟ᱾ ᱟᱹᱭᱩᱵ ᱵᱮᱲᱟ? ᱦᱮᱸ᱾ ᱟᱨ ᱥᱮᱛᱟᱜ ᱦᱚᱸᱵᱤᱱ ᱜᱟᱞᱟᱝ ᱜᱮᱭᱟ? ᱥᱮᱛᱟᱜ ᱦᱚᱸ ᱥᱚᱢᱚᱭ ᱧᱟᱢ ᱞᱮᱠᱷᱟᱱ ᱱᱚᱣᱟ ᱡᱚᱜ ᱜᱤᱰᱤ ᱠᱚ ᱥᱟᱨᱟᱣ ᱠᱟᱛᱮ ᱛᱚᱵᱮ ᱞᱤᱧ ᱜᱟᱞᱟᱝᱟ᱾ ᱟᱫᱚ ᱯᱟᱹᱴᱭᱟᱹ ᱡᱮᱵᱤᱱ ᱜᱟᱞᱟᱝᱟ, ᱱᱚᱣᱟ ᱯᱟᱹᱴᱭᱟᱹ ᱩᱱᱟᱹᱜ ᱜᱟᱞᱟᱝ ᱠᱟᱛᱮ ᱧᱮᱞ ᱫᱟᱞᱤᱧ ᱚᱸᱰᱮ ᱦᱚᱸ ᱟᱹᱰᱤ ᱜᱟᱱ ᱯᱟᱹᱴᱭᱟᱹ ᱢᱮᱱᱟᱜᱼᱟ, ᱦᱟᱱᱮ ᱪᱮᱛᱟᱱ ᱦᱚᱸ ᱮᱱᱟᱝ ᱦᱮᱡ ᱠᱟᱛᱮ ᱞᱤᱧ ᱧᱮᱞ ᱫᱟ᱾ ᱟᱫᱚ ᱚᱸᱰᱮ ᱜᱤᱫᱽᱨᱟᱹ ᱠᱚᱭ ᱯᱟᱲᱦᱟᱣ ᱠᱚᱣᱟᱭ᱾ ᱜᱤᱫᱽᱨᱟᱹ ᱠᱚᱭ ᱯᱟᱲᱦᱟᱣ ᱠᱚᱣᱟ᱾ ᱟᱨ ᱪᱷᱚᱵᱤ ᱟᱸᱠᱟᱣ ᱦᱚᱪᱚ ᱠᱚᱣᱟᱭ᱾ ᱦᱳᱭ, ᱪᱷᱚᱵᱤ ᱟᱸᱠᱟᱣ ᱦᱚᱪᱚ ᱠᱚᱣᱟ᱾ ᱟᱨ ᱛᱟᱦᱚᱞᱮ ᱟᱹᱠᱷᱨᱤᱧ ᱦᱚᱸ ᱟᱹᱠᱷᱨᱤᱧ? ᱦᱮᱸ, ᱟᱹᱠᱷᱨᱤᱧ ᱦᱚᱸᱞᱤᱧ᱾ ᱢᱤᱫᱴᱟᱝ ᱢᱤᱫᱴᱟᱝ ᱯᱟᱹᱴᱭᱟᱹ ᱛᱤᱱᱟᱹᱜ ᱠᱟᱛᱮ ᱵᱤᱱ ᱟᱹᱠᱷᱨᱤᱧᱟ? ᱚᱱᱠᱟ 250᱾ 250? 300, 200᱾ ᱚ, 250᱾ ᱡᱮᱢᱚᱱ ᱯᱟᱹᱴᱭᱟᱹ ᱛᱮᱢᱚᱱ᱾ ᱤᱫᱤᱭᱟᱵᱤᱱ ᱥᱮ ᱟᱠᱚ ᱠᱚ ᱤᱫᱤᱭᱟ ᱱᱚᱰᱮ ᱠᱷᱚᱱ? ᱤᱧ ᱫᱚ ᱟᱹᱣᱨᱤᱧ ᱤᱫᱤᱭᱟ, ᱦᱟᱴ ᱛᱮᱫᱚ ᱩᱱ ᱫᱷᱟᱨᱟ ᱫᱚ ᱦᱮᱸ, ᱤᱫᱤ ᱞᱮᱠᱷᱟᱱ ᱫᱚ ᱟᱹᱠᱷᱨᱤᱧᱚᱜᱼᱟ᱾ ᱦᱮᱸ᱾ ᱟᱫᱚ ᱤᱧ ᱦᱚᱸᱜᱼᱚᱭ ᱵᱚᱭᱮᱥ ᱟᱠᱟᱱᱟᱹᱧ, ᱟᱫᱚ ᱤᱫᱤ ᱠᱟᱹᱴᱤᱡ ᱤᱧ ᱠᱚᱥᱴᱚᱜ ᱠᱟᱱᱟ᱾ ᱟᱪᱪᱷᱟ, ᱱᱚᱰᱮ ᱱᱟᱢᱟᱞ ᱨᱮ ᱦᱮᱡ ᱠᱟᱛᱮ ᱟᱯᱮ ᱱᱚᱰᱮ ᱫᱚ ᱦᱟᱥᱟ ᱡᱟᱭᱜᱟ ᱠᱚ ᱢᱮᱱᱟᱜ ᱛᱟᱯᱮᱭᱟ ᱥᱮ ᱵᱟᱝ? ᱢᱟᱱᱮ ᱡᱟᱦᱟᱸ ᱫᱚᱯᱮ ᱪᱟᱥᱟ? ᱦᱮᱸ, ᱪᱟᱥ ᱫᱚᱞᱮ ᱪᱟᱥᱟ᱾ ᱚᱱᱠᱟ ᱦᱮᱱᱟᱜ ᱛᱟᱹᱞᱤᱧᱟ, ᱚᱱᱠᱟ 2.5, 3 ᱵᱤᱜᱷᱟᱹ᱾ ᱚ᱾ ᱚᱱᱠᱟ ᱠᱟᱹᱴᱤᱡ ᱛᱤᱧ ᱜᱤᱫᱽᱨᱟᱹ᱾ ᱚᱱᱟ ᱫᱚ ᱢᱟᱱᱮ ᱠᱟᱹᱢᱤ ᱪᱮᱫ ᱠᱟᱛᱮ ᱜᱮ᱾ ᱠᱟᱹᱢᱤ ᱠᱟᱛᱮ ᱜᱮᱵᱤᱱ ᱠᱤᱨᱤᱧ ᱠᱟᱹᱢᱤ ᱠᱟᱛᱮ ᱜᱮ᱾ 30 ᱵᱚᱪᱷᱚᱨ ᱤᱧᱤᱡ ᱦᱚᱲᱮ ᱠᱟᱹᱢᱤ ᱞᱮᱫᱟᱭ᱾ ᱟᱪᱪᱷᱟ᱾ ᱚᱱᱟ ᱠᱷᱚᱱᱟᱜ ᱡᱚᱢᱟ ᱡᱚᱢᱟ ᱛᱮ, ᱦᱮᱸ, ᱢᱟᱱᱮ ᱡᱚᱛᱚ ᱠᱤᱪᱷᱩ, ᱢᱟᱱᱮ ᱜᱤᱫᱽᱨᱟᱹ ᱠᱚᱵᱤᱱ ᱦᱚᱲ ᱠᱟᱜ ᱠᱚᱣᱟ, ᱟᱵᱟᱨ? ᱦᱮᱸ, ᱜᱤᱫᱽᱨᱟᱹ ᱠᱚᱞᱤᱧ ᱦᱚᱲ ᱠᱟᱜ ᱠᱚᱣᱟ, ᱢᱚᱬᱮ ᱜᱚᱴᱮᱡ ᱜᱤᱫᱽᱨᱟᱹ ᱜᱮᱞᱤᱧ ᱦᱚᱲ ᱠᱟᱜ ᱠᱚᱣᱟ᱾ ᱚ᱾ ᱟᱨ ᱪᱮᱫ ᱠᱚᱨᱮ ᱠᱚ ᱠᱟᱹᱢᱤ ᱛᱟᱵᱤᱱᱟ ᱜᱤᱫᱽᱨᱟᱹ? ᱜᱤᱫᱽᱨᱟᱹ ᱫᱚ ᱱᱩᱭ ᱜᱮ ᱵᱮᱠᱟᱨ ᱛᱤᱧᱟ, ᱵᱟᱨᱭᱟ ᱜᱤᱫᱽᱨᱟᱹ ᱵᱮᱠᱟᱨ ᱛᱤᱧ, ᱢᱤᱫᱴᱮᱡ ᱦᱚᱯᱚᱱ ᱠᱩᱲᱤ, ᱦᱮᱸ, ᱟᱨ ᱦᱚᱯᱚᱱ ᱠᱚᱲᱟ᱾ ᱟᱪᱪᱷᱟ᱾ ᱛᱟᱨᱯᱚᱨᱮ ᱢᱟᱨᱟᱝ ᱠᱩᱲᱤ ᱦᱚᱸ ᱟᱥᱰᱤ, ᱚᱱᱮ ᱪᱮᱫ ᱠᱚ ᱢᱮᱱᱟ? ICDS᱾ ᱟᱥᱰᱤ ᱨᱮ, ᱦᱮᱸ, ᱚᱱᱟ ᱠᱟᱹᱢᱤᱭᱟ᱾ ᱦᱮᱸ᱾ ᱢᱟᱥᱴᱟᱨ᱾ ᱦᱮᱸ᱾ ᱟᱨ ᱛᱟᱞᱟ ᱠᱩᱲᱤ ᱦᱚᱸ ᱯᱨᱟᱭᱢᱟᱨᱤ᱾ ᱯᱨᱟᱭᱢᱟᱨᱤ᱾ ᱦᱮᱸ᱾ ᱚ᱾ ᱟᱫᱚ ᱡᱷᱚᱛᱚ ᱯᱮ ᱦᱚᱲ ᱜᱮᱠᱚ ᱜᱚᱝ ᱠᱟᱱᱟ᱾ ᱦᱮᱸ, ᱯᱮ ᱦᱚᱲ ᱜᱮ ᱜᱚᱝ᱾ ᱟᱨ ᱩᱱᱤ ᱦᱚᱯᱚᱱ ᱠᱩᱲᱤ ᱜᱮ ᱵᱮᱠᱟᱨ ᱛᱤᱧᱟᱹ᱾ ᱩᱱᱤ ᱫᱚ ᱵᱮᱠᱟᱨ ᱜᱮᱭᱟ? ᱵᱮᱠᱟᱨ ᱜᱮ᱾ ᱚ, ᱢᱟᱱᱮ ᱟᱹᱣᱨᱤ ᱮᱠᱷᱚᱱᱮ ᱤᱭᱟᱹᱜᱼᱟ? ᱠᱟᱹᱢᱤ ᱵᱟᱭ ᱧᱟᱢ ᱠᱟᱫᱟ᱾ ᱵᱟᱭ ᱧᱟᱢ ᱠᱟᱫᱟ᱾ ᱟᱨ ᱢᱟᱨᱟᱝ ᱠᱚᱲᱟ ᱫᱚ ᱩᱱᱤ ᱢᱟᱥᱴᱟᱨ᱾ ᱦᱮᱸ, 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 ᱦᱮᱸ᱾ ᱩᱱᱤ ᱫᱚ ᱥᱩᱫᱷᱩ ᱵᱟᱨᱭᱟ ᱜᱤᱫᱽᱨᱟᱹ ᱵᱟᱹᱠᱤᱱ ᱧᱟᱢ ᱠᱟᱫ ᱠᱤᱱᱟ᱾ ᱟᱪᱪᱷᱟ᱾ ᱤᱧ ᱦᱚᱯᱚᱱ ᱜᱤᱫᱽᱨᱟᱹ ᱜᱮ ᱡᱷᱚᱛᱚ ᱠᱷᱚᱱᱮ ᱱᱤᱠᱚᱢ ᱜᱮᱛᱤᱧᱟ᱾ ᱦᱮᱸ ᱛᱚ᱾ ᱟᱫᱚ ᱡᱟᱶᱟᱭ ᱠᱚ ᱠᱟᱹᱢᱤ ᱠᱚ ᱧᱟᱢ ᱠᱟᱫ ᱛᱮ᱾ ᱦᱮᱸ, ᱵᱷᱟᱜᱮ ᱜᱮ᱾ ᱟᱫᱚ ᱱᱚᱣᱟ ᱥᱩᱨ ᱠᱚᱨᱮ ᱜᱮ ᱵᱟᱯᱞᱟ ᱫᱚ ᱦᱩᱭ ᱠᱟᱱ ᱛᱟᱠᱚᱣᱟ? ᱦᱮᱸ, ᱥᱩᱨ ᱫᱚ ᱵᱟᱝ, ᱥᱟᱺᱜᱤᱧ᱾ ᱥᱟᱺᱜᱤᱧ ᱜᱮ? ᱦᱮᱸ, ᱢᱤᱫᱴᱮᱡ ᱫᱚ ᱚᱱᱮ ᱠᱚᱛᱚᱞᱯᱩᱨ ᱨᱮ᱾ ᱚ, ᱠᱚᱛᱚᱞᱯᱩᱨ᱾ ᱚ᱾ ᱟᱨ ᱢᱤᱫᱴᱮᱡ ᱫᱚ ᱚᱱᱮ ᱛᱟᱨᱠᱮᱥᱥᱚᱨ ᱞᱟᱹᱭ᱾ ᱛᱟᱨᱠᱮᱥᱥᱚᱨ, ᱦᱮᱸ, ᱟᱨ ᱟᱪᱪᱷᱟ᱾ ᱢᱤᱫᱴᱮᱡ ᱫᱚ ᱚᱱᱮ ᱟᱱᱚᱱᱫᱚᱯᱩᱨ᱾ ᱟᱫᱚ ᱞᱤᱧ ᱢᱮᱱᱫᱟ, ᱦᱚᱸᱜᱼᱚᱭ ᱱᱩᱱᱟᱹᱜ ᱵᱤᱱ ᱤᱭᱟᱹᱭᱮᱫᱟ, ᱛᱤᱥ ᱵᱤᱱ ᱨᱚᱜᱟ? ᱟᱫᱚ ᱱᱚᱣᱟ ᱠᱚᱫᱚ, ᱱᱚᱣᱟ ᱫᱚ ᱨᱚᱜ ᱞᱟᱹᱜᱤᱫ ᱜᱮ, ᱚᱱᱟ ᱵᱟᱨᱭᱟ ᱞᱤᱧ ᱨᱚᱜ ᱠᱟᱫᱟ ᱦᱚᱞᱟ᱾ ᱱᱚᱣᱟ ᱫᱚ ᱟᱫᱚ ᱥᱟᱝᱲᱟ ᱦᱩᱭᱩᱜᱼᱟ ᱛᱚ? ᱥᱟᱝᱲᱟ ᱠᱚᱲᱟ ᱜᱮ ᱦᱮᱱᱟᱜᱼᱟ, ᱟᱫᱚ ᱨᱚᱜ ᱥᱩᱫᱷᱩ᱾ ᱦᱳᱭ, ᱟᱫᱚ ᱱᱚᱝᱠᱟ ᱟᱴᱮᱫ ᱠᱟᱛᱮ ᱨᱚᱜ ᱦᱩᱭᱩᱜᱼᱟ᱾ ᱦᱮᱸ, ᱨᱚᱜ ᱦᱩᱭᱩᱜᱼᱟ᱾ ᱦᱮᱸ, ᱨᱚᱜ ᱦᱩᱭᱩᱜᱼᱟ᱾ ᱟᱨ ᱦᱚᱸᱜᱼᱚ ᱱᱟ ᱫᱚ ᱟᱹᱰᱤ ᱢᱟᱲᱟᱝ ᱨᱮ ᱡᱟᱹᱱᱤᱡ ᱵᱤᱱ ᱤᱭᱟᱹ ᱠᱟᱫᱟ᱾ ᱦᱮᱸ, ᱦᱮᱸ, ᱢᱟᱨᱟᱝ ᱜᱮ᱾ ᱦᱮᱸ, ᱦᱮᱸ, ᱦᱮᱸ᱾ ᱠᱟᱹᱴᱤᱡ ᱚᱱᱟ ᱫᱚ ᱢᱟᱨᱟᱝ ᱧᱚᱜ ᱜᱮᱭᱟ᱾ ᱦᱚᱸ᱾ ᱟᱨ ᱚᱱᱮ ᱵᱟᱨᱭᱟ ᱱᱚᱣᱟ ᱠᱚᱨᱮ ᱠᱷᱤᱡᱩᱨ ᱫᱟᱨᱮ ᱢᱮᱱᱟᱜᱼᱟ? ᱦᱮᱸ, ᱢᱤᱫᱴᱮᱱ ᱜᱮᱭᱟ᱾ ᱟᱨ ᱤᱭᱟᱹ, ᱛᱟᱦᱞᱮ ᱱᱟᱢᱟᱞ ᱫᱤᱥᱚᱢ ᱨᱮᱫᱚ ᱵᱤᱨ ᱠᱚ ᱵᱟᱹᱱᱩᱜᱼᱟ, ᱪᱮᱫ ᱛᱮᱯᱮ ᱤᱥᱤᱱᱟ? ᱥᱟᱦᱟᱱ ᱥᱟᱠᱟᱢ ᱚᱠᱟ ᱨᱮᱯᱮ ᱧᱟᱢᱟ? ᱜᱮᱥ ᱛᱮᱞᱮ ᱤᱥᱤᱱᱟ, ᱥᱟᱦᱟᱱ ᱛᱮ ᱡᱮ ᱡᱮᱢᱚᱱ ᱠᱚ ᱢᱟ, ᱥᱟᱠᱟᱢ ᱠᱚ ᱡᱩᱫᱤ ᱯᱤᱴᱷᱟᱹ ᱠᱚ ᱡᱚᱢ ᱥᱟᱱᱟ ᱯᱮᱭᱟ? ᱟᱹᱜᱩᱭᱟᱞᱮ᱾ ᱟᱹᱜᱩᱭᱟ? ᱫᱤᱥᱚᱢ ᱠᱷᱚᱱ᱾ ᱚ, ᱫᱤᱥᱚᱢ ᱫᱚ ᱚᱠᱟ ᱨᱮ ᱛᱟᱯᱮ? ᱫᱤᱥᱚᱢ ᱫᱚ ᱜᱩᱡᱽᱞᱤᱥᱳᱞ᱾ ᱜᱩᱡᱽᱞᱤᱥᱳᱞ᱾ ᱦᱮᱸ᱾ ᱪᱚᱱᱫᱨᱚᱠᱳᱱᱟ ᱜᱩᱡᱽᱞᱤᱥᱳᱞ? ᱦᱮᱸ᱾ ᱦᱮᱸ᱾ ᱚᱱᱟ ᱫᱤᱜᱽᱲᱤ ᱯᱟᱥᱮ ᱨᱮᱜᱮ᱾ ᱦᱮᱸ, ᱦᱮᱸ, ᱦᱮᱸ᱾ ᱛᱟᱦᱞᱮ ᱱᱩᱭ ᱜᱚᱜᱚ ᱦᱚᱲ ᱴᱷᱮᱱ ᱵᱚᱱ ᱟᱸᱡᱚᱢ ᱠᱮᱫ ᱛᱟᱭᱟ ᱪᱮᱫ ᱞᱮᱠᱟ ᱠᱟᱛᱮ ᱱᱟᱢᱟᱞ ᱠᱟᱹᱢᱤ ᱠᱚ ᱦᱮᱡ ᱞᱮᱱᱟ᱾ ᱦᱮᱸ, ᱚᱱᱟ ᱠᱚ ᱟᱨ ᱞᱟᱹᱭᱟᱜ ᱵᱤᱱ ᱪᱮᱫ ᱞᱮᱠᱟ ᱠᱟᱛᱮ ᱵᱤᱱ ᱟᱹᱜᱩ ᱠᱮᱫ ᱵᱤᱱᱟ ᱠᱚ ᱱᱚᱰᱮ? ᱟᱹᱞᱤᱧ ᱫᱚ ᱭᱩ ᱵᱟᱵᱟ ᱛᱟᱠᱚ ᱱᱟᱢᱟᱞ ᱠᱟᱹᱢᱤ ᱠᱚ ᱦᱮᱡ ᱞᱮᱱᱟ᱾ ᱦᱮᱸ᱾ ᱵᱟᱵᱟ ᱛᱟᱠᱚ ᱢᱟᱱᱮ ᱦᱟᱱᱦᱟᱨ ᱦᱚᱧᱦᱟᱨ᱾ ᱦᱮᱸ᱾ ᱟᱫᱚ ᱟᱹᱞᱤᱧ ᱢᱟ ᱱᱚᱰᱮ ᱜᱮᱠᱚ ᱟᱹᱜᱩ ᱞᱮᱫ ᱞᱤᱧᱟ᱾ ᱱᱚᱰᱮ ᱜᱮ? ᱦᱮᱸ᱾ ᱵᱟᱯᱞᱟ ᱠᱟᱛᱮ? ᱵᱟᱯᱞᱟ ᱠᱟᱛᱮ ᱜᱮ᱾ ᱚ᱾ ᱟᱹᱞᱤᱧ ᱫᱚ ᱵᱟᱯᱞᱟ ᱠᱟᱛᱮ ᱜᱮ᱾ ᱦᱮᱸ, ᱦᱮᱸ᱾ ᱵᱟᱯᱞᱟ ᱠᱟᱛᱮ ᱜᱮᱠᱚ ᱟᱹᱜᱩ ᱟᱠᱟᱫ ᱞᱤᱧᱟ᱾ ᱚ᱾ ᱟᱫᱚ ᱱᱚᱜᱼᱚᱭ ᱟᱨ ᱵᱟᱹᱠᱤ ᱠᱚᱫᱚ ᱡᱟᱦᱟᱸᱭ ᱟᱨᱚ ᱵᱚᱭᱦᱟ ᱠᱚᱫᱚ ᱚᱠᱟ ᱨᱮᱠᱚ ᱛᱟᱦᱮᱱᱟ? ᱟᱹᱞᱤᱧ ᱨᱮᱱ ᱵᱚᱭᱦᱟ? ᱵᱟᱝ, ᱵᱟᱝ᱾ ᱟᱡ ᱵᱟᱵᱟ ᱦᱚᱲ ᱨᱮᱱ, ᱦᱮᱸ᱾ ᱩᱱᱤ ᱨᱮᱱ ᱫᱚ ᱵᱚᱭᱦᱟ ᱫᱚ ᱢᱟᱨᱟᱝ ᱤᱡ ᱫᱚ ᱚᱸᱰᱮ ᱜᱩᱡᱽᱞᱤ ᱥᱩᱨ ᱨᱮᱜᱮ ᱫᱤᱥᱚᱢ ᱛᱟᱭ᱾ ᱚ, ᱚᱸᱰᱮ ᱜᱮ? ᱦᱮᱸ, ᱚᱸᱰᱮ ᱜᱮ᱾ ᱚ᱾ ᱱᱚᱜᱼᱚᱭ ᱜᱟᱯᱟ ᱵᱟᱝ ᱢᱮᱭᱟᱝ ᱜᱮᱞᱤᱧ ᱪᱟᱞᱟᱜᱼᱟ᱾ ᱪᱟᱞᱟᱜ ᱟᱵᱤᱱ? ᱦᱮᱸ, ᱥᱳᱢᱵᱟᱨ ᱦᱤᱞᱳᱜ ᱞᱤᱧ ᱪᱟᱞᱟᱜᱼᱟ᱾ ᱚ᱾ ᱟᱫᱚ ᱱᱚᱰᱮ ᱦᱮᱡ ᱠᱟᱛᱮ ᱜᱮ ᱟᱫᱚ ᱚᱲᱟᱜ ᱫᱩᱣᱟᱹᱨ ᱠᱚᱵᱤᱱ ᱵᱮᱱᱟᱣ ᱠᱟᱫᱟ? ᱦᱮᱸ᱾ ᱜᱤᱫᱽᱨᱟᱹ ᱠᱚᱵᱤᱱ ᱦᱚᱲ ᱠᱮᱫ ᱠᱚᱣᱟ? ᱚᱱᱟᱜᱮ᱾ ᱛᱟᱦᱞᱮ, ᱫᱚᱢᱮ ᱜᱮ ᱠᱚᱥᱴᱚ ᱠᱟᱛᱮ ᱜᱮᱞᱤᱧ ᱠᱚᱨᱟᱣ ᱠᱟᱫᱟ᱾ ᱦᱮᱸ, ᱠᱚᱥᱴᱚ ᱛᱚ, ᱱᱟᱢᱟᱞ ᱠᱟᱹᱢᱤ ᱠᱚ ᱦᱮᱡ ᱟᱠᱟᱱᱟ, ᱢᱟᱱᱮ ᱠᱚᱥᱴᱚ ᱛᱟᱦᱮᱸ ᱠᱟᱱ ᱛᱮᱜᱮ ᱱᱟᱢᱟᱞ ᱠᱟᱹᱢᱤ ᱠᱚ ᱦᱮᱡ ᱟᱠᱟᱱᱟ᱾ ᱠᱚᱥᱴᱚ ᱜᱮ᱾ ᱦᱮᱸ᱾ ᱢᱟᱱᱮ ᱵᱟᱱᱟ ᱦᱚᱲ ᱥᱚᱢᱟᱱ ᱥᱚᱢᱟᱱ ᱞᱤᱧ ᱤᱭᱟᱹ ᱞᱮᱱᱟ ᱛᱚ ᱠᱟᱹᱢᱤ᱾ ᱦᱮᱸ᱾ ᱱᱤᱛᱚᱜ ᱤᱧ ᱚᱡᱽᱨᱟᱣ ᱠᱟᱱᱟ ᱟᱨ ᱥᱩᱜᱟᱨ ᱨᱩᱜᱤ ᱠᱟᱹᱱᱟᱹᱧ᱾ ᱵᱟᱥ, ᱦᱮᱸ, ᱱᱮᱛᱟᱨ ᱫᱚ ᱡᱷᱚᱛᱚ ᱦᱚᱲᱟᱜ ᱜᱮ ᱥᱩᱜᱟᱨ ᱦᱩᱭᱩᱜ ᱠᱟᱱᱟ᱾ ᱥᱩᱜᱟᱨ ᱫᱚ ᱵᱮᱥᱤ᱾ ᱦᱮᱸ, ᱡᱷᱚᱛᱚ ᱦᱚᱲᱟᱜ ᱜᱮ ᱥᱩᱜᱟᱨ ᱦᱩᱭᱩᱜ ᱠᱟᱱᱟ᱾ ᱟᱨ ᱱᱚᱝᱠᱟ ᱫᱚ ᱵᱟᱹᱧ ᱛᱟᱦᱮᱸ ᱠᱟᱱᱟ᱾